ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱨᱤᱱᱟ ᱢᱩᱨᱢᱩ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱨᱤᱱᱟ ᱢᱩᱨᱢᱩ, ᱥᱟᱵᱤᱛᱨᱤ ᱵᱟᱞᱟ ᱢᱟᱱᱰᱤ ᱟᱨ ᱱᱤᱞᱤᱢᱟ ᱢᱩᱨᱢᱩ᱾ ᱨᱤᱱᱟ ᱢᱩᱨᱢᱩ ᱥᱟᱶᱛᱮᱱ ᱠᱚᱣᱟᱜ ᱥᱤᱠᱟᱹᱨᱤ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱨᱤᱱᱟ ᱢᱩᱨᱢᱩ, ᱥᱟᱵᱤᱛᱨᱤ ᱵᱟᱞᱟ ᱢᱟᱱᱰᱤ ᱟᱨ ᱱᱤᱞᱤᱢᱟ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱱᱟᱣᱟ ᱫᱤᱞᱞᱤ ᱨᱮ ᱱᱤᱛᱤ ᱟᱭᱳᱜᱽ ᱨᱮᱱ ᱧᱩᱢᱟᱱ ᱠᱟᱹᱣᱰᱤ ᱱᱤᱛᱤ ᱜᱟᱹᱠᱷᱩᱲᱤᱭᱟᱹ ᱠᱚ ᱥᱟᱶ ᱵᱟᱡᱮᱴ ᱢᱟᱲᱟᱝ ᱜᱟᱞᱢᱟᱨᱟᱣ ᱨᱮᱭ ᱥᱮᱞᱮᱫ ᱞᱮᱱ ᱛᱟᱦᱮᱱᱟ᱾ ᱥᱮᱴᱮᱨ ᱠᱚ ᱛᱟᱦᱮᱸ ᱠᱟᱱᱟ ᱛᱟᱞᱟᱱ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ, ᱱᱤᱛᱤ ᱟᱭᱳᱜᱽ ᱨᱮᱱ ᱥᱤᱨᱟᱹ ᱠᱟᱹᱢᱤ ᱪᱟᱪᱟᱞᱟᱣᱤᱡ ᱜᱟᱹᱞᱤᱢ ᱢᱟᱱᱚᱛᱟᱱ BVR ᱥᱩᱵᱨᱚᱢᱚᱱᱤᱭᱟᱢ ᱟᱨ ᱮᱴᱟᱜ ᱧᱩᱛᱩᱢᱟᱱ ᱜᱟᱹᱞᱤᱢ ᱠᱚ᱾ ᱛᱚᱸᱜᱮ ᱪᱟᱸᱫᱚ ᱨᱮᱭᱟᱜ 6 ᱛᱟᱹᱨᱤᱠᱷ ᱠᱷᱚᱱ 2025-26 ᱠᱮᱱᱫᱨᱤᱭᱚ ᱵᱟᱡᱮᱴ ᱨᱮ ᱞᱟᱹᱜᱤᱫ ᱥᱟᱞᱦᱟ ᱟᱛᱟᱝ ᱮᱦᱚᱵ ᱟᱠᱟᱱᱟ᱾ ᱫᱟᱨᱟᱠᱟᱱ 1 ᱯᱷᱮᱵᱽᱨᱩᱣᱟᱨᱤ 2025-26 ᱠᱟᱹᱣᱰᱤ ᱵᱟᱹᱥᱨᱤ ᱨᱮᱭᱟᱜ ᱵᱟᱡᱮᱴ ᱥᱟᱢᱟᱝᱚᱜ ᱨᱮᱭᱟᱜ ᱠᱟᱛᱷᱟ ᱢᱮᱱᱟᱜᱼᱟ᱾ ᱛᱟᱞᱟᱱ ᱩᱯᱚᱵᱷᱳᱠᱛᱟ ᱵᱟᱵᱚᱛ ᱨᱮᱱ ᱢᱚᱱᱛᱨᱤ ᱢᱟᱱᱚᱛᱟᱱ ᱯᱨᱚᱦᱞᱟᱫ ᱡᱳᱥᱤ ᱛᱮᱦᱮᱧ ᱡᱟᱹᱛᱤᱭᱟᱹ ᱩᱯᱚᱵᱷᱳᱠᱛᱟ ᱢᱟᱦᱟ ᱞᱟᱥᱟᱲᱦᱮᱫ ᱛᱮ ᱤ-ᱠᱚᱢᱟᱨᱥ ᱯᱞᱟᱴᱯᱷᱚᱨᱢ ᱠᱚ ᱨᱮᱭᱟᱜ ᱥᱚᱛᱭᱟ ᱵᱟᱹᱡᱟᱹᱭ ᱫᱚᱦᱚᱭ ᱨᱮ ᱟᱨ ᱜᱨᱟᱦᱚᱠ ᱠᱚ ᱠᱷᱮᱢᱚᱛᱟ ᱮᱢᱟᱣᱟᱠᱚ ᱡᱚᱥ ᱨᱮ ᱢᱤᱫ ᱜᱩᱪᱷᱤ ᱯᱟᱱᱛᱷᱟ ᱨᱮᱭᱟᱜ ᱵᱷᱟᱨᱪᱩᱣᱟᱞ ᱮᱛᱚᱦᱚᱵ ᱟᱠᱟᱫᱟᱭ᱾ ᱜᱨᱟᱦᱚᱠ ᱠᱚᱣᱟᱜ ᱫᱳᱜ ᱫᱟᱨᱟᱢ ᱱᱤᱦᱤᱴ ᱠᱟᱜ ᱨᱮ ᱡᱟᱜᱚ ᱜᱨᱟᱦᱚᱠ ᱡᱟᱜᱚ ᱮᱯ, ᱡᱟᱜᱨᱤᱛᱤ ᱮᱯ ᱟᱨ ᱡᱟᱜᱨᱤᱛᱤ ᱰᱟᱥᱵᱳᱨᱰ ᱨᱮᱭᱟᱜ ᱮᱛᱚᱦᱚᱵ ᱟᱠᱟᱱᱟ᱾ ᱢᱮᱱ ᱛᱚᱨᱟ ᱜᱟᱱᱚᱜᱼᱟ, ᱡᱟᱣ ᱥᱮᱨᱢᱟ 24 ᱰᱤᱥᱮᱢᱵᱚᱨ ᱫᱚ ᱡᱟᱹᱛᱤᱭᱚ ᱩᱯᱚᱵᱷᱳᱠᱛᱟ ᱢᱟᱦᱟ ᱞᱮᱠᱟᱛᱮ ᱢᱟᱱᱟᱣ ᱟᱹᱜᱩᱜ ᱠᱟᱱᱟ᱾ ᱨᱮᱥᱚᱱ ᱦᱟᱯᱟᱴᱤᱧ ᱵᱟᱹᱲᱤᱡ ᱱᱤᱛᱤ ᱠᱟᱱᱰ ᱨᱮ ᱤᱰᱤ ᱫᱚ ᱯᱮ ᱦᱚᱲ ᱪᱟᱣᱞᱮ ᱢᱟᱹᱞᱤᱠ ᱠᱚ ᱜᱨᱮᱯᱛᱟᱨ ᱟᱠᱟᱫ ᱠᱚᱣᱟ᱾ ᱦᱚᱞᱟᱱᱚᱜ ᱩᱱᱠᱩ ᱫᱚ ᱱᱳᱴᱤᱥ ᱠᱳᱞ ᱟᱠᱚᱛᱮ ᱥᱤᱡᱤᱳ ᱠᱚᱢᱯᱞᱮᱠᱥ ᱛᱮᱠᱚ ᱦᱚᱦᱚᱣᱟᱫ ᱠᱚ ᱛᱟᱦᱮᱱᱟ᱾ ᱜᱚᱴᱟ ᱫᱤᱱ ᱡᱮᱨᱟ ᱛᱟᱭᱚᱢ ᱛᱟᱞᱟ ᱧᱤᱫᱟᱹ ᱩᱱᱠᱩ ᱫᱚ ᱯᱮᱱᱮ ᱦᱚᱲ ᱠᱚ ᱜᱨᱮᱯᱛᱟᱨ ᱟᱠᱟᱫ ᱠᱚᱣᱟ᱾ ᱥᱟᱵ ᱟᱠᱟᱫ ᱠᱚᱫᱚ ᱛᱮᱦᱮᱧ ᱠᱳᱨᱴ ᱨᱮᱠᱚ ᱥᱚᱫᱚᱨ ᱠᱚᱣᱟ᱾ ᱥᱩᱯᱨᱤᱢ ᱠᱳᱨᱴ ᱫᱚ ᱢᱮᱰᱤᱠᱮᱞ ᱠᱟᱣᱩᱱᱥᱤᱞᱤᱝ ᱠᱚᱢᱤᱴᱤ ᱰᱟᱠᱛᱟᱨᱤ ᱱᱤᱴ ᱯᱳᱥᱴ ᱜᱨᱮᱡᱩᱭᱮᱴ ᱫᱷᱟᱯ ᱨᱮ ᱟᱹᱡᱟᱹᱣᱲᱤ ᱟᱠᱟᱱ ᱥᱤᱴ ᱯᱩᱨᱩᱱ ᱞᱟᱹᱜᱤᱫ ᱛᱮ ᱧᱩᱢᱟᱱᱟᱜ ᱠᱟᱣᱩᱱᱥᱤᱞᱤᱝ ᱨᱮᱭᱟᱜ ᱮ ᱵᱮᱵᱚᱥᱛᱷᱟ ᱯᱩᱨᱟᱹᱣ ᱨᱮᱭᱟᱜ ᱦᱩᱠᱩᱢᱮ ᱮᱢ ᱟᱠᱟᱣᱫᱮᱭᱟ᱾ ᱫᱤᱥᱚᱢ ᱨᱮ ᱰᱟᱠᱛᱟᱨ ᱠᱚᱣᱟᱜ ᱞᱮᱠᱷᱟ ᱟᱹᱰᱤ ᱠᱚᱢ ᱟᱠᱟᱱ ᱠᱷᱟᱹᱛᱤᱨ ᱥᱩᱯᱨᱤᱢ ᱠᱳᱨᱴ ᱫᱚ ᱱᱚᱣᱟ ᱦᱩᱠᱩᱢᱮ ᱮᱢ ᱟᱠᱟᱱᱟ᱾ ᱵᱤᱪᱟᱹᱨᱤᱭᱟᱹ ᱢᱟᱱᱚᱛᱟᱱ ᱵᱤ ᱟᱨ ᱜᱟᱵᱷᱟᱭ ᱟᱨ ᱵᱤᱪᱟᱹᱨᱤᱭᱟᱹ ᱠᱮ ᱵᱷᱤ ᱵᱤᱥᱣᱚᱱᱟᱛᱷᱚᱱ ᱛᱟᱹᱠᱤᱱᱟᱜ ᱠᱷᱚᱸᱰ ᱯᱤᱴ ᱫᱚ ᱚᱱᱟ ᱱᱳᱴᱤᱥ ᱨᱮ ᱟᱨᱦᱚᱸ ᱠᱤᱱ ᱞᱟᱹᱭ ᱟᱠᱟᱫᱟ ᱡᱮ ᱚᱱᱟᱵᱟᱥᱤ ᱵᱷᱟᱨᱚᱛᱤᱭᱚ ᱠᱚ ᱞᱟᱹᱜᱤᱫ ᱨᱟᱹᱠᱷᱤ ᱡᱚᱜᱟᱣ ᱟᱠᱟᱱ ᱥᱤᱴ ᱠᱚᱦᱚᱸ ᱡᱮᱱᱟᱨᱮᱞ ᱠᱮᱴᱟᱜᱚᱨᱤ ᱠᱳᱴᱟ ᱨᱮ ᱵᱚᱫᱚᱞ ᱜᱟᱱᱚᱜᱼᱟ᱾ ᱛᱟᱞᱟᱱ ᱥᱚᱨᱠᱟᱨ ᱫᱚ ᱥᱤᱠᱷᱱᱟᱹᱛ ᱟᱹᱭᱫᱟᱹᱨᱤ ᱟᱹᱱ ᱨᱮ ᱟᱹᱨᱩ ᱯᱷᱮᱨᱟᱣ ᱟᱹᱜᱩ ᱠᱟᱛᱮ ᱥᱚᱨᱠᱟᱨᱤ ᱟᱨ ᱥᱚᱨᱠᱟᱨ ᱦᱚᱛᱮᱛᱮ ᱜᱚᱲᱚ ᱠᱚ ᱧᱟᱢᱮᱫ ᱠᱟᱱ ᱥᱠᱩᱞ ᱠᱚᱨᱮ 5 ᱟᱨ 8 ᱠᱞᱟᱥ ᱨᱮᱱ ᱯᱟᱹᱴᱷᱩᱣᱟᱹ ᱠᱚ ᱢᱩᱫᱽᱨᱮ ᱯᱟᱥ ᱯᱷᱮᱞ ᱯᱨᱚᱛᱷᱟ ᱨᱩᱣᱟᱹᱲ ᱟᱹᱜᱩᱭ ᱞᱟᱹᱜᱤᱫ ᱮ ᱜᱚᱴᱟᱣ ᱟᱠᱟᱫᱟ᱾ ᱛᱟᱞᱟᱱ ᱥᱤᱠᱷᱱᱟᱹᱛ ᱫᱚᱯᱛᱚᱨ ᱥᱮᱡ ᱠᱷᱚᱱ ᱦᱚᱞᱟᱱᱚᱜ ᱱᱳᱴᱤᱥ ᱥᱚᱫᱚᱨ ᱠᱟᱛᱮ ᱞᱟᱹᱭ ᱟᱠᱟᱱᱟ ᱡᱮ ᱱᱚᱣᱟ ᱵᱟᱱᱟᱨ ᱠᱞᱟᱥ ᱨᱮᱱ ᱡᱟᱦᱟᱸᱭ ᱯᱟᱹᱴᱷᱩᱣᱟᱹ ᱡᱩᱫᱤ ᱵᱟᱹᱪᱷᱨᱤ ᱵᱤᱰᱟᱹᱣ ᱨᱮᱭ ᱯᱷᱮᱞ ᱞᱮᱱᱠᱷᱟᱱ, ᱛᱚᱵᱮ 2 ᱪᱟᱸᱫᱚ ᱢᱩᱫᱽᱨᱮ ᱫᱚᱦᱲᱟ ᱛᱮ ᱩᱱᱤ ᱫᱚ ᱵᱤᱰᱟᱹᱣ ᱨᱮ ᱫᱩᱲᱩᱵᱚᱜ ᱞᱟᱹᱜᱤᱫ ᱥᱩᱡᱳᱜᱽ ᱠᱚ ᱮᱢᱟᱣᱟᱭᱟ᱾ ᱯᱚᱱᱚᱛ ᱨᱮᱭᱟᱜ ᱞᱳᱠᱚᱥᱤᱞᱯᱚ ᱡᱤᱣᱮᱫ ᱨᱩᱣᱟᱹᱲ ᱨᱮ ᱞᱳᱠᱚᱥᱤᱞᱯᱤ ᱠᱚ ᱦᱮᱸ ᱟᱸᱜᱚᱪ ᱟᱨ ᱠᱟᱹᱣᱰᱤ ᱜᱚᱲᱚ ᱮᱢᱟ ᱠᱚᱨᱮ ᱯᱚᱱᱚᱛ ᱥᱚᱨᱠᱟᱨ ᱫᱚ ᱞᱳᱠ ᱯᱚᱨᱥᱟᱨ ᱯᱚᱱᱛᱷᱟᱭ ᱚᱨᱟᱢ ᱟᱠᱟᱫᱟ᱾ ᱱᱤᱛ ᱦᱟᱹᱵᱤᱡ ᱛᱮ ᱯᱚᱱᱚᱛ ᱨᱮᱱ 1,81,000 ᱞᱳᱠᱚᱥᱤᱞᱯᱚ ᱱᱚᱣᱟ ᱯᱟᱱᱛᱷᱟ ᱟᱣᱛᱟ ᱨᱮᱠᱚ ᱟᱹᱜᱩ ᱟᱠᱟᱫ ᱠᱚᱣᱟ᱾ ᱢᱮᱱ ᱛᱚᱨᱟ ᱜᱟᱱᱚᱜᱼᱟ, ᱯᱚᱱᱚᱛ ᱨᱮᱱ ᱞᱳᱠᱚᱥᱤᱞᱯᱤ ᱠᱚ ᱠᱟᱹᱣᱰᱤ ᱜᱚᱲᱚ ᱟᱠᱚ ᱨᱮ ᱯᱚᱱᱚᱛ ᱥᱚᱨᱠᱟᱨ ᱫᱚ 2017 ᱥᱟᱞ ᱠᱷᱚᱱ ᱱᱚᱣᱟ ᱯᱚᱱᱛᱷᱟᱭ ᱮᱛᱚᱦᱚᱵ ᱟᱠᱟᱫᱟ᱾ ᱵᱟᱝᱞᱟ ᱨᱮᱭᱟᱜ ᱚᱲᱟᱜ ᱯᱟᱱᱛᱷᱟ ᱨᱮ ᱵᱟᱹᱲᱤᱡ ᱱᱤᱛᱤ ᱵᱟᱵᱚᱛ ᱨᱮ ᱯᱚᱱᱚᱛ ᱥᱚᱨᱠᱟᱨ ᱫᱚ ᱠᱚᱰᱨᱟ ᱵᱮᱵᱚᱥᱛᱟ ᱞᱟᱹᱜᱩᱭ ᱞᱟᱹᱜᱤᱫ ᱮ ᱜᱚᱴᱟᱣ ᱟᱠᱟᱫᱟ᱾ ᱱᱚᱝᱠᱟᱱᱟᱜ ᱞᱟᱹᱞᱤᱥ ᱠᱚᱨᱮ ᱡᱤᱨᱳ ᱴᱚᱞᱟᱨᱮᱱᱥ ᱱᱤᱛᱤ ᱞᱟᱹᱜᱩᱭ ᱨᱮ ᱥᱟᱱᱟᱢ ᱡᱤᱞᱟᱹ ᱯᱨᱚᱥᱟᱥᱚᱱ ᱠᱚ ᱮ ᱦᱩᱠᱩᱢ ᱟᱠᱟᱣᱟᱫ ᱠᱚᱣᱟ᱾ ᱟᱵᱟᱥ ᱢᱮᱱᱮᱛ ᱚᱲᱟᱜ ᱧᱟᱧᱟᱢ ᱛᱮᱱ ᱠᱚ ᱴᱷᱮᱱ ᱠᱷᱚᱱ ᱜᱷᱩᱥ ᱟᱛᱟᱝ ᱥᱮ ᱫᱷᱟᱢᱠᱤ ᱮᱢᱚᱜ ᱞᱮᱠᱟᱱ ᱜᱷᱚᱴᱚᱱᱟ ᱠᱚ ᱦᱩᱭ ᱞᱮᱱᱠᱷᱟᱱ ᱩᱥᱟᱹᱨᱟ ᱵᱮᱵᱚᱥᱛᱟ ᱟᱛᱟᱝ ᱦᱩᱭᱩᱜᱼᱟ᱾ ᱱᱚᱣᱟ ᱞᱮᱠᱟᱨᱮ ᱯᱚᱱᱚᱛ ᱥᱚᱨᱠᱟᱨ ᱥᱮᱡ ᱠᱷᱚᱱ ᱡᱤᱞᱟᱹ ᱥᱟᱥᱚᱱᱤᱭᱟᱹ ᱠᱚ ᱴᱷᱮᱱ ᱯᱩᱱ ᱫᱚᱯᱷᱟ ᱱᱳᱴᱤᱥ ᱡᱟᱹᱨᱤ ᱟᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ, ᱥᱚᱦᱮᱫ ᱨᱟᱥᱴᱨᱚᱯᱚᱛᱤ ᱢᱟᱱᱚᱛᱟᱱ ᱡᱚᱜᱽᱫᱤᱯ ᱫᱷᱟᱱᱠᱷᱟᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱞᱳᱠᱥᱚᱵᱷᱟ ᱨᱮᱱ ᱥᱯᱤᱠᱟᱨ ᱢᱟᱱᱚᱛᱟᱱ ᱳᱢ ᱵᱤᱨᱞᱟ ᱛᱟᱠᱚ ᱫᱚ ᱥᱤᱱᱮᱢᱟ ᱰᱟᱭᱨᱮᱠᱴᱚᱨ ᱢᱟᱱᱚᱛᱟᱱ ᱥᱮᱢ ᱵᱮᱱᱮᱜᱟᱞᱟᱜ ᱜᱩᱨᱩᱜ ᱨᱮ ᱜᱟᱹᱦᱤᱨ ᱫᱩᱠ ᱠᱚ ᱥᱚᱫᱚᱨ ᱟᱠᱟᱫᱟ᱾ ᱥᱟᱢᱟᱡᱤᱭᱟᱹ ᱛᱟᱞᱢᱟ ᱨᱮ ᱢᱤᱫᱴᱮᱱ ᱫᱩᱠ ᱵᱟᱨᱛᱟ ᱨᱮ ᱨᱟᱥᱴᱨᱚᱯᱚᱛᱤ ᱢᱮᱱ ᱟᱠᱟᱫᱟ ᱡᱮ ᱱᱟᱢᱰᱟᱠ ᱥᱤᱱᱮᱢᱟ ᱰᱟᱭᱨᱮᱠᱴᱚᱨ ᱜᱩᱨᱩᱜ ᱨᱮ ᱵᱷᱟᱨᱚᱛᱤᱭᱚ ᱥᱤᱱᱮᱢᱟ ᱟᱨ ᱴᱮᱞᱤᱵᱷᱤᱥᱚᱱ ᱨᱮᱭᱟᱜ ᱥᱚᱱᱮᱨᱚ ᱡᱩᱜᱽ ᱫᱚ ᱢᱩᱪᱟᱹᱫ ᱮᱱᱟ᱾ ᱢᱮᱱ ᱛᱚᱨᱟ ᱜᱟᱱᱚᱜᱼᱟ, ᱢᱟᱱᱚᱛᱟᱱ ᱥᱤ ᱮᱢ ᱵᱟᱱᱮᱜᱟᱞ ᱫᱚ ᱦᱚᱞᱟᱱᱚᱜ ᱥᱤᱸᱜᱟᱹᱲ ᱢᱩᱢᱵᱟᱭ ᱨᱮᱭᱟᱜ ᱢᱤᱫᱴᱮᱱ ᱵᱮᱥᱚᱨᱠᱟᱨᱤ ᱦᱟᱥᱯᱟᱛᱟᱞ ᱨᱮᱭ ᱦᱟᱱᱟᱯᱩᱨᱤᱭᱮᱱᱟ᱾ ᱜᱩᱨᱩ ᱚᱠᱛᱮ ᱩᱢᱮᱨ ᱦᱩᱭ ᱞᱮᱱ ᱛᱟᱭᱟ 90 ᱥᱮᱨᱢᱟ᱾ ᱢᱟᱨᱟᱝ ᱫᱤᱱ ᱞᱟᱥᱟᱲᱦᱮᱫ ᱛᱮ ᱢᱤᱡᱳᱨᱟᱢ ᱨᱮᱭᱟᱜ ᱜᱤᱨᱡᱟᱹ ᱚᱲᱟᱜ, ᱦᱚᱨ ᱰᱟᱦᱟᱨ ᱟᱨ ᱥᱚᱦᱚᱨ ᱠᱚ ᱵᱤᱞᱤᱫ ᱵᱟᱞᱟᱝ ᱢᱟᱨᱥᱟᱞ ᱢᱟᱞᱟ ᱛᱮᱠᱚ ᱥᱟᱡᱟᱣ ᱟᱠᱟᱫᱟ᱾ ᱚᱸᱰᱮ ᱫᱚ 2 ᱫᱤᱱ ᱦᱟᱹᱵᱤᱡ ᱢᱟᱨᱟᱝ ᱫᱤᱱ ᱯᱚᱨᱚᱵᱽ ᱠᱚ ᱢᱟᱱᱟᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱫᱩᱨᱩᱢ ᱡᱟᱜ ᱥᱮᱨᱮᱧ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮᱱ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮᱱ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱮᱸᱜᱟ ᱟᱯᱟ ᱠᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ, ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ, ᱡᱟᱯᱟᱜ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱮᱸᱜᱟ ᱟᱯᱟ ᱠᱷᱩᱥᱤ ᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱷᱩᱥᱤ ᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ, ᱡᱟᱯᱟᱜ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ᱾ ᱮᱸᱜᱟ ᱟᱯᱟ ᱠᱷᱩᱥᱤ ᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱷᱩᱥᱤ ᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ, ᱡᱟᱯᱟᱜ ᱵᱟᱲᱟᱭᱟ᱾ ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ᱾ ᱫᱩᱨᱩᱢ ᱨᱮᱭᱟᱜ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱚᱭᱮᱞ ᱦᱮᱞᱛᱷ ᱠᱟᱨᱰ ᱥᱠᱤᱢ ᱵᱟᱵᱚᱫ ᱛᱮ ᱛᱷᱩᱛᱤ, ᱛᱷᱩᱛᱤᱭᱮᱫᱟᱭ ᱫᱩᱨᱜᱟᱫᱟᱥ ᱥᱚᱨᱮᱱ᱾ ᱵᱷᱟᱨᱚᱛ ᱫᱤᱥᱚᱢ ᱫᱚ ᱠᱨᱤᱥᱤ ᱯᱨᱚᱫᱷᱟᱱ ᱫᱤᱥᱚᱢ ᱠᱟᱱᱟ᱾ ᱟᱵᱚ ᱵᱷᱟᱨᱚᱛ ᱫᱤᱥᱚᱢ ᱨᱮ 70% ᱦᱚᱲ ᱜᱮ ᱠᱨᱤᱥᱤ ᱥᱮ ᱪᱟᱥ ᱟᱵᱟᱫ ᱥᱟᱶ ᱡᱚᱯᱲᱟᱣ ᱢᱮᱱᱟᱜ ᱠᱚᱣᱟ᱾ ᱢᱤᱫ ᱵᱟᱨ ᱫᱤᱥᱚᱢ ᱵᱮᱜᱚᱨ ᱱᱚᱣᱟ ᱫᱷᱟᱹᱨᱛᱤ ᱨᱮ ᱵᱷᱟᱨᱚᱛ ᱫᱤᱥᱚᱢ ᱞᱮᱠᱟ ᱱᱩᱱᱟᱹᱜ ᱦᱚᱲ ᱚᱠᱟ ᱫᱤᱥᱚᱢ ᱨᱮᱦᱚᱸ ᱪᱟᱥ ᱟᱵᱟᱫ ᱠᱟᱹᱢᱤ ᱨᱮ ᱡᱚᱯᱲᱟᱣ ᱵᱟᱹᱱᱩᱜ ᱠᱚᱣᱟ᱾ ᱟᱵᱚ ᱟᱹᱫᱤᱵᱟᱹᱥᱤ ᱢᱩᱫᱽ ᱨᱮᱫᱚ ᱯᱨᱟᱭ 90% ᱦᱚᱲ ᱜᱮ ᱪᱟᱥ ᱟᱵᱟᱫ ᱠᱟᱛᱮᱫ ᱡᱤᱣᱤ ᱠᱚ ᱵᱤᱛᱟᱹᱣ ᱮᱫᱟ᱾ ᱞᱟᱹᱭ ᱜᱟᱱᱚᱜᱼᱟ, ᱠᱟᱹᱣᱰᱤ ᱟᱹᱨᱤ ᱨᱮᱱᱟᱜ ᱢᱩᱞ ᱵᱤᱥᱤ ᱡᱟᱝ ᱜᱮ ᱠᱨᱤᱥᱤ ᱥᱮ ᱪᱟᱥ ᱟᱵᱟᱫ᱾ ᱫᱤᱥᱚᱢ ᱨᱮᱱᱟᱜ 35 ᱠᱷᱚᱱ 40% ᱡᱟᱹᱛᱤᱭᱟᱹᱨᱤ ᱟᱭ ᱜᱮ ᱪᱟᱥ ᱟᱵᱟᱫ ᱠᱷᱚᱱ ᱦᱩᱭᱩᱜᱼᱟ᱾ ᱱᱤᱭᱟᱹ ᱚᱠᱛᱮ ᱪᱟᱥ ᱟᱵᱟᱫ ᱠᱟᱛᱮᱫ ᱵᱟᱹᱲᱛᱤ ᱤᱛᱟᱹ ᱟᱨ ᱥᱟᱨ ᱨᱮᱱᱟᱜ ᱵᱮᱣᱦᱟᱨ ᱡᱚᱛᱷᱟᱛ ᱫᱚᱦᱚᱭ ᱞᱟᱹᱜᱤᱫ ᱟᱨ ᱪᱟᱥ ᱟᱵᱟᱫ ᱛᱟᱞᱟᱛᱮ ᱵᱤᱫᱮᱥ ᱠᱷᱚᱱ ᱵᱟᱹᱲᱛᱤ ᱠᱟᱹᱣᱰᱤ ᱟᱨᱡᱟᱣ ᱞᱟᱹᱜᱤᱫ ᱦᱟᱥᱟ ᱥᱟᱶᱟᱨ ᱠᱟᱨᱰ ᱥᱠᱤᱢ ᱜᱷᱳᱥᱚᱱᱟ ᱟᱠᱟᱱᱟ᱾ ᱢᱟᱱᱚᱛᱟᱱ ᱯᱨᱚᱫᱷᱟᱱ ᱢᱚᱱᱛᱨᱤ 19ᱥᱮ ᱯᱷᱮᱵᱽᱨᱩᱣᱟᱨᱤ 2015 ᱥᱟᱞ ᱨᱮ ᱱᱚᱣᱟ ᱥᱠᱤᱢ ᱫᱚᱭ ᱜᱷᱳᱥᱚᱱᱟ ᱞᱮᱫᱟᱭ, ᱡᱟᱛᱮ ᱠᱚᱨᱮ ᱪᱟᱹᱥᱤ ᱵᱚᱭᱦᱟ ᱠᱚ ᱪᱟᱥ ᱟᱵᱟᱫ ᱤᱫᱤ ᱠᱟᱛᱮ ᱡᱚᱛᱷᱟᱛ ᱫᱷᱮᱱ ᱫᱷᱟᱨᱚᱱᱟ ᱠᱚ ᱧᱟᱢ ᱢᱟ, ᱚᱱᱟ ᱞᱟᱹᱜᱤᱫ᱾ ᱟᱨ ᱱᱚᱣᱟ ᱥᱠᱤᱢ ᱥᱟᱹᱦᱤ ᱡᱩᱦᱤ ᱞᱟᱹᱜᱤᱫ ᱫᱚ Department of Agriculture, Cooperation and Farmer Welfare ᱫᱟᱭᱤᱛᱛᱚ ᱮᱢ ᱢᱮᱱᱟᱜᱼᱟ᱾ ᱦᱟᱥᱟ ᱥᱟᱶᱟᱨ ᱠᱟᱨᱰ ᱥᱠᱤᱢ ᱥᱮ ᱥᱚᱭᱮᱞ ᱦᱮᱞᱛᱷ ᱠᱟᱨᱰ ᱥᱠᱤᱢ ᱫᱚ ᱡᱚᱛᱚ ᱪᱟᱹᱥᱤ ᱵᱚᱭᱦᱟ ᱠᱚ ᱱᱚᱣᱟ ᱠᱟᱨᱰ ᱛᱟᱞᱟᱛᱮ ᱟᱠᱚᱣᱟᱜ ᱦᱟᱥᱟ ᱨᱮᱱᱟᱜ ᱩᱨᱵᱚᱨ ᱥᱮ ᱜᱩᱱᱟᱜᱩᱱ ᱨᱮᱱᱟᱜ ᱰᱚᱜᱚᱨ ᱯᱷᱟᱨᱪᱟ ᱯᱷᱟᱹᱨᱪᱤ ᱠᱚ ᱧᱟᱢᱟ᱾ ᱟᱨ ᱦᱟᱥᱟ ᱨᱮᱱᱟᱜ ᱴᱮᱥᱴ ᱫᱚ ᱥᱚᱨᱠᱟᱨ ᱵᱟᱝᱠᱷᱟᱱ ᱯᱨᱟᱭᱵᱷᱮᱴ ᱞᱮᱵᱚᱨᱮᱴᱚᱨᱤ ᱜᱮ ᱨᱮ ᱦᱩᱭᱩᱜᱼᱟ᱾ ᱟᱨ ᱱᱚᱣᱟ ᱦᱟᱥᱟ ᱫᱚᱠᱚ ᱥᱚᱝᱜᱨᱚᱦᱚᱭᱟ ᱠᱨᱤᱥᱤ ᱫᱚᱯᱛᱚᱨ ᱨᱮᱱ ᱟᱫᱷᱤᱠᱟᱨᱤᱠ ᱠᱚ, ᱵᱟᱝᱠᱷᱟᱱ ᱥᱴᱟᱯ ᱠᱚ, ᱟᱨ ᱵᱟᱝᱠᱷᱟᱱ NGO ᱥᱮ ᱮᱡᱮᱱᱥᱤ ᱠᱚ᱾ ᱵᱷᱟᱨᱚᱛ ᱫᱤᱥᱚᱢ ᱨᱮᱱ ᱡᱚᱛᱚ ᱯᱚᱱᱚᱛ ᱨᱮᱱ ᱪᱟᱹᱥᱤ ᱵᱚᱭᱦᱟ ᱠᱚᱜᱮ ᱦᱟᱥᱟ ᱥᱟᱶᱟᱨ ᱠᱟᱨᱰ ᱥᱮ ᱥᱚᱭᱮᱞ ᱦᱮᱞᱛᱷ ᱥᱠᱤᱢ ᱠᱚ ᱧᱟᱢᱟ᱾ ᱰᱚᱜᱚᱨ ᱞᱮᱠᱟᱛᱮ ᱯᱨᱟᱭ 14 ᱠᱳᱴᱤ ᱪᱟᱹᱥᱤ ᱵᱚᱭᱦᱟ ᱠᱚ ᱥᱩᱵᱤᱫᱷᱟ ᱠᱚ ᱧᱟᱢᱟ, ᱡᱟᱛᱮ ᱪᱟᱹᱥᱤ ᱵᱚᱭᱦᱟ ᱠᱚ ᱦᱟᱥᱟ ᱨᱮᱱᱟᱜ ᱜᱩᱱᱟᱜᱩᱱ ᱯᱷᱟᱨᱪᱟ ᱯᱷᱟᱹᱨᱪᱤ ᱠᱚ ᱵᱩᱡᱷᱟᱹᱣ ᱫᱟᱲᱮᱭᱟᱜᱼᱟ᱾ ᱚᱱᱟ ᱨᱮᱱᱟᱜ ᱯᱟᱱᱛᱷᱟ ᱜᱮ ᱦᱟᱥᱟ ᱥᱟᱶᱟᱨ ᱠᱟᱨᱰ ᱥᱠᱤᱢ ᱫᱚ᱾ ᱯᱳᱭᱞᱳ ᱛᱮᱫᱚ ᱮᱡᱮᱱᱥᱤ ᱥᱮ ᱫᱚᱯᱛᱚᱨ ᱠᱷᱚᱱ ᱥᱴᱟᱯ ᱦᱟᱥᱟ ᱨᱮᱱᱟᱜ ᱥᱮᱢᱯᱮᱞ ᱠᱚ ᱦᱟᱛᱟᱣᱟ᱾ 2.5 ᱦᱮᱠᱴᱟᱨ ᱫᱚ ᱪᱟᱥ ᱡᱟᱭᱜᱟ ᱠᱷᱟᱱ ᱟᱨ ᱫᱷᱚᱨᱚᱱ ᱡᱟᱭᱜᱟ ᱠᱷᱟᱱ ᱫᱚ 10 ᱦᱮᱠᱴᱚᱨ ᱦᱟᱥᱟ ᱨᱮᱱᱟᱜ ᱥᱮᱢᱯᱮᱞ ᱠᱚ ᱦᱟᱛᱟᱣᱟ᱾ ᱚᱱᱟ ᱟᱭᱛᱟᱱ ᱠᱷᱚᱱᱟᱜ ᱯᱩᱱ ᱠᱩᱱ ᱠᱷᱚᱱ ᱦᱟᱥᱟ ᱨᱮᱱᱟᱜ ᱥᱮᱢᱯᱮᱞ ᱦᱟᱛᱟᱣᱟᱠᱚ ᱟᱨ ᱚᱱᱟ ᱡᱩᱢᱤ ᱨᱮᱱᱟᱜ ᱛᱟᱞᱟᱢᱟᱞᱟ ᱠᱷᱚᱱ ᱥᱮᱢᱯᱮᱞ ᱠᱚ ᱦᱟᱛᱟᱣᱟ᱾ ᱚᱱᱟ ᱠᱚ ᱥᱮᱢᱯᱮᱞ ᱦᱟᱛᱟᱣ ᱠᱟᱛᱮᱫ ᱮᱠᱫᱚᱢ ᱠᱚ ᱜᱩᱸᱰᱟᱹᱭᱟ ᱟᱨ ᱩᱢᱩᱞ ᱡᱟᱭᱜᱟ ᱨᱮ ᱨᱚᱦᱚᱲ ᱠᱟᱛᱮᱫ ᱠᱚ ᱢᱮᱥᱟᱭᱟ᱾ ᱟᱨᱦᱚᱸ ᱯᱷᱟᱨᱪᱟ ᱥᱟᱺᱦᱤᱡ ᱢᱮᱱᱫᱚ, ᱚᱱᱟ ᱡᱩᱢᱤ ᱨᱮᱱᱟᱜ ᱯᱩᱱ ᱠᱩᱱ ᱨᱮᱱᱟᱜ ᱦᱟᱥᱟ ᱟᱨ ᱛᱟᱞᱟᱢᱟᱞᱟ ᱨᱮᱱᱟᱜ ᱦᱟᱥᱟ ᱜᱮ ᱢᱮᱥᱟ ᱠᱟᱛᱮᱫ ᱚᱱᱟ ᱫᱚᱠᱚ ᱟᱨᱦᱚᱸ ᱠᱚ ᱴᱮᱥᱴᱟ᱾ ᱮᱜᱽᱨᱤᱠᱟᱞᱪᱟᱨ ᱚᱯᱷᱤᱥᱟᱨ ᱨᱮᱱ KPS ᱠᱚᱫᱚ GPS machine, GPS machine ᱢᱮᱱ ᱫᱚ ᱦᱩᱭᱩᱜ ᱠᱟᱱᱟ ᱡᱤᱭᱳ ᱯᱚᱡᱤᱥᱚᱱᱤᱝ ᱥᱤᱥᱴᱮᱢ, ᱵᱟᱝᱠᱷᱟᱱ ᱮᱱᱰᱨᱚᱭᱮᱰ ᱯᱷᱳᱱ ᱛᱮ ᱚᱸᱰᱮᱱᱟᱜ ᱚᱠᱠᱷᱟᱝᱥᱚ ᱟᱨ ᱫᱨᱟᱜᱷᱤᱢᱟᱝᱥᱚ ᱠᱚ ᱢᱟᱯᱟ, ᱡᱟᱦᱟᱸ ᱫᱚ ᱦᱟᱥᱟ ᱥᱟᱶᱟᱨ ᱠᱟᱨᱰ ᱨᱮ ᱚᱞ ᱛᱟᱦᱮᱱᱟ᱾ ᱚᱱᱟ ᱥᱮᱢᱯᱮᱞ ᱦᱟᱥᱟ ᱵᱷᱟᱜᱮ ᱴᱷᱤᱠ ᱢᱮᱥᱟ ᱠᱟᱛᱮᱫ 250 ᱠᱷᱚᱱ 350 ᱜᱨᱟᱢ ᱦᱟᱥᱟ ᱯᱮᱠᱤᱝ ᱠᱟᱛᱮᱫ Assistant Director of Agriculture office ᱛᱮᱠᱚ ᱵᱷᱮᱡᱟᱭᱟ᱾ ᱱᱚᱰᱮ ᱞᱟᱹᱭ ᱡᱟᱹᱨᱩᱲᱟ, ᱥᱮᱢᱯᱮᱞ ᱦᱟᱛᱟᱣ ᱴᱷᱮᱱ ᱜᱮ ᱦᱟᱥᱟ ᱥᱟᱶᱟᱨ ᱠᱟᱨᱰ ᱫᱚ ᱯᱮᱨᱮᱡ ᱦᱩᱭᱩᱜᱼᱟ᱾ ᱦᱟᱥᱟ ᱥᱟᱶᱟᱨ ᱠᱟᱨᱰ ᱨᱮ ᱢᱤᱫ ᱥᱮᱫ ᱫᱚ ᱛᱟᱦᱮᱱᱟ ᱪᱟᱹᱥᱤ ᱵᱚᱭᱦᱟ ᱠᱚᱣᱟᱜ ᱵᱚᱨᱱᱚᱱ, ᱪᱮᱫ ᱞᱮᱠᱟ ᱧᱩᱛᱩᱢ, ᱡᱮᱞᱟ, ᱵᱞᱚᱠ, ᱢᱚᱣᱡᱟ, ᱟᱫᱷᱟᱨ ᱠᱟᱨᱰ ᱱᱚᱢᱵᱚᱨ, ᱢᱳᱵᱟᱭᱤᱞ ᱱᱚᱢᱵᱚᱨ ᱮᱢᱟᱱ, ᱟᱨ ᱯᱷᱚᱨᱢ ᱨᱮᱱᱟᱜ ᱡᱚᱡᱚᱢ ᱫᱷᱟᱨᱮ ᱨᱮᱫᱚ ᱦᱟᱥᱟ ᱯᱚᱨᱤᱠᱠᱷᱟ ᱨᱮᱱᱟᱜ ᱴᱷᱟᱶ ᱟᱨ ᱚᱱᱟ ᱞᱟᱛᱟᱨ ᱨᱮᱫᱚ ᱦᱟᱥᱟ ᱯᱚᱨᱤᱠᱠᱷᱟ ᱨᱮᱱᱟᱜ ᱚᱨᱡᱚ, ᱡᱟᱦᱟᱸ ᱫᱚ 12 ᱜᱚᱴᱟᱝ ᱯᱮᱨᱟᱢᱤᱴᱟᱨ ᱨᱮᱱᱟᱜ ᱛᱚᱛᱛᱷᱚᱭ ᱞᱟᱹᱭᱟ᱾ 12 ᱜᱚᱴᱟᱝ ᱯᱮᱨᱟᱢᱤᱴᱟᱨ ᱫᱚ pH, EC, ᱡᱳᱭᱵᱚ carbon, nitrogen, phosphorus, potassium, sulphur, ᱫᱚᱥᱛᱟ, ᱵᱳᱨᱚᱱ, ᱢᱮᱲᱦᱮᱫ, ᱢᱮᱝᱜᱟᱱᱤᱡᱽ ᱟᱨ ᱛᱟᱢᱟ᱾ ᱟᱨ ᱱᱚᱣᱟ ᱠᱚᱨᱮᱱᱟᱜ ᱢᱟᱛᱨᱟ ᱪᱮᱛᱟᱱ ᱨᱮᱜᱮ ᱪᱟᱥ ᱟᱵᱟᱫ ᱨᱮ ᱟᱨᱡᱟᱣ ᱵᱤᱨᱡᱟᱹᱣ ᱫᱚ ᱵᱟᱹᱲᱛᱤᱜᱼᱟ᱾ ᱟᱨᱦᱚᱸ ᱮᱢ ᱛᱟᱦᱮᱱᱟ ᱦᱟᱥᱟ ᱥᱟᱶᱟᱨ ᱠᱟᱨᱰ ᱨᱮ ᱦᱟᱥᱟ ᱨᱮᱱᱟᱜ ᱱᱚᱢᱩᱱᱟ, ᱦᱟᱥᱟ ᱨᱮᱱᱟᱜ ᱯᱨᱚᱠᱨᱤᱛᱤ, ᱠᱷᱚᱥᱲᱟ ᱫᱟᱜᱽ ᱱᱚᱢᱵᱚᱨ, ᱚᱛᱱᱚᱜᱤᱭᱟᱹ ᱥᱤᱢᱟᱹ ᱥᱟᱲᱮ, ᱱᱚᱣᱟ ᱠᱚ᱾ ᱦᱟᱥᱟ ᱨᱮᱱᱟᱜ ᱥᱮᱢᱯᱮᱞ ᱦᱟᱛᱟᱣ ᱛᱟᱹᱨᱤᱠᱷ ᱟᱨ ᱱᱚᱣᱟ ᱨᱮᱱᱟᱜ ᱵᱳᱭᱫᱷᱚᱛᱟ ᱫᱚ ᱛᱟᱦᱮᱱᱟ 3 ᱥᱮᱨᱢᱟ ᱵᱷᱳᱨ᱾ ᱪᱮᱫ ᱞᱮᱠᱟ? ᱢᱤᱫᱴᱟᱝ ᱡᱩᱫᱤ ᱦᱟᱥᱟ ᱦᱟᱛᱟᱣ ᱦᱩᱭᱩᱜᱼᱟ 19ᱥᱮ ᱢᱟᱨᱪ 2019 ᱠᱷᱚᱱ, ᱛᱟᱦᱞᱮ ᱚᱱᱟ ᱨᱮᱱᱟᱜ ᱵᱳᱭᱫᱷᱚᱛᱟ ᱫᱚ ᱛᱟᱦᱮᱱᱟ 19ᱥᱮ ᱢᱟᱨᱪ 2021 ᱫᱷᱟᱹᱵᱤᱡ᱾ ᱦᱟᱥᱟ ᱥᱟᱶᱟᱨ ᱠᱟᱨᱰ ᱥᱟᱯᱷᱟ ᱥᱟᱹᱯᱷᱤ ᱯᱩᱨᱚᱱ ᱞᱮᱠᱷᱟᱱ ᱜᱮ ᱟᱭᱰᱮᱱᱴᱤᱯᱷᱤᱠᱮᱥᱚᱱ ᱱᱟᱢᱵᱟᱨ ᱧᱟᱢᱚᱜᱼᱟ᱾ ᱟᱨ ᱚᱱᱟ ᱟᱭᱰᱮᱱᱴᱤᱯᱷᱤᱠᱮᱥᱚᱱ ᱱᱟᱢᱵᱟᱨ ᱜᱮ ᱦᱟᱥᱟ ᱨᱮᱱᱟᱜ ᱥᱮᱢᱯᱮᱞ ᱨᱮ ᱪᱤᱴᱟᱹᱣ ᱛᱟᱦᱮᱱᱟ᱾ ᱞᱟᱹᱭ ᱡᱟᱹᱨᱩᱲᱟ, ᱱᱚᱰᱮ 2.5 ᱦᱮᱠᱴᱟᱨ ᱥᱮ 10 ᱦᱮᱠᱴᱟᱨ ᱡᱚᱢᱤ ᱨᱮ ᱢᱤᱫᱴᱟᱝ ᱥᱮ ᱟᱭᱢᱟ ᱪᱟᱹᱥᱤ ᱦᱚᱸᱠᱚ ᱛᱟᱦᱮᱸ ᱫᱟᱲᱮᱭᱟᱜᱼᱟ᱾ ᱛᱚ ᱚᱸᱰᱮ ᱚᱱᱟ ᱟᱭᱰᱮᱱᱴᱤᱯᱷᱤᱠᱮᱥᱚᱱ ᱱᱟᱢᱵᱟᱨ ᱪᱮᱛᱟᱱ ᱛᱮᱜᱮ ᱡᱚᱛᱚ ᱪᱟᱹᱥᱤ ᱠᱚᱣᱟᱜ ᱜᱮ ᱚᱸᱰᱮᱱᱟᱜ ᱦᱟᱥᱟ ᱨᱮᱱᱟᱜ ᱯᱨᱚᱠᱨᱤᱛᱤ ᱫᱚ ᱧᱟᱢᱚᱜᱼᱟ᱾ ᱨᱮᱡᱤᱥᱴᱟᱨ ᱠᱟᱹᱢᱤ ᱫᱚ ᱚᱱᱞᱟᱭᱤᱱ ᱟᱨ ᱚᱯᱷᱞᱟᱭᱤᱱ ᱛᱮᱦᱚᱸ ᱜᱟᱱᱚᱜᱼᱟ᱾ ᱚᱯᱷᱤᱥᱤᱭᱟᱞ ᱯᱳᱨᱴᱟᱞ ᱠᱷᱚᱱ ᱟᱨ ᱵᱟᱝᱠᱷᱟᱱ ᱚᱯᱷᱤᱥ ᱠᱷᱚᱱ ᱯᱷᱚᱨᱢ ᱦᱟᱛᱟᱣ ᱠᱟᱛᱮ ᱯᱷᱤᱞᱟᱯ ᱜᱟᱱᱚᱜᱼᱟ᱾ ᱪᱟᱹᱥᱤ ᱵᱚᱭᱦᱟ ᱡᱟᱦᱟᱸᱭ ᱯᱷᱚᱥᱚᱞᱮ ᱪᱟᱥᱟᱭ, ᱩᱱᱤᱭᱟᱜ ᱡᱚᱛᱚ ᱵᱚᱨᱱᱚᱱ ᱛᱟᱦᱮᱱᱟ, ᱡᱚᱛᱚ ᱰᱚᱠᱩᱢᱮᱱᱴᱥ ᱨᱮᱱᱟᱜ ᱡᱮᱨᱚᱠᱥ ᱠᱚᱯᱤ ᱞᱟᱜᱟᱜᱼᱟ᱾ ᱚᱱᱟ ᱠᱚᱫᱚ ᱯᱷᱚᱨᱢ ᱥᱟᱶ ᱡᱚᱲᱟᱣ ᱛᱟᱦᱮᱱᱟ᱾ ᱱᱚᱣᱟ ᱯᱷᱚᱨᱢ ᱥᱮ ᱦᱟᱥᱟ ᱥᱟᱶᱟᱨ ᱠᱟᱨᱰ ᱨᱮ ᱦᱟᱯᱮᱱ ᱡᱚᱛᱚ ᱨᱚᱠᱚᱢᱟᱜ ᱨᱤᱯᱳᱨᱴ ᱧᱟᱢᱚᱜᱼᱟ ᱦᱟᱥᱟ ᱤᱫᱤ ᱠᱟᱛᱮ᱾ ᱱᱚᱣᱟ ᱫᱚ Assistant Director of Agriculture office ᱨᱮ ᱡᱚᱢᱟᱜᱼᱟ, ᱵᱟᱝᱠᱷᱟᱱ ᱚᱯᱷᱤᱥᱤᱭᱟᱞ ᱯᱳᱨᱴᱟᱞ ᱨᱮ ᱚᱱᱞᱟᱭᱤᱱ ᱛᱮ ᱥᱟᱵᱢᱤᱴᱚᱜᱼᱟ᱾ ᱚᱛ ᱦᱟᱥᱟ ᱨᱮᱱᱟᱜ ᱥᱮᱢᱯᱮᱞ ᱫᱚ ᱥᱚᱨᱠᱟᱨᱤ ᱞᱮᱵᱚᱨᱮᱴᱚᱨᱤ ᱵᱟᱝᱠᱷᱟᱱ ᱯᱨᱟᱭᱵᱷᱮᱴ ᱞᱮᱵᱚᱨᱮᱴᱚᱨᱤ ᱨᱮ ᱚᱸᱰᱮᱱᱤᱡ ᱡᱟᱦᱟᱸᱭ ᱥᱚᱦᱚ ᱚᱫᱷᱤᱠᱚᱨᱛᱟ ᱠᱨᱤᱥᱤ ᱨᱮᱱ, ᱩᱱᱤᱜᱮᱭ ᱵᱷᱮᱡᱟᱭᱟ᱾ ᱚᱛ ᱦᱟᱥᱟ ᱨᱮᱱᱟᱜ ᱥᱮᱢᱯᱮᱞ ᱵᱟᱨᱭᱟ ᱥᱤᱡᱤᱱ ᱨᱮ ᱦᱟᱛᱟᱣ ᱜᱟᱱᱚᱜᱼᱟ᱾ ᱢᱤᱫ ᱫᱚ ᱨᱟᱵᱟᱝ ᱨᱮᱱᱟᱜ ᱯᱷᱚᱥᱚᱞ ᱡᱚᱠᱷᱟᱱ ᱟᱨ ᱵᱟᱝᱠᱷᱟᱱ ᱵᱚᱨᱥᱟ ᱦᱩᱲᱩ ᱪᱟᱥ ᱞᱟᱦᱟ᱾ ᱱᱤᱛ ᱚᱠᱛᱮ ᱟᱵᱚ ᱯᱚᱪᱷᱤᱢ ᱵᱟᱝᱞᱟ ᱨᱮ ᱡᱟᱦᱟᱸ ᱠᱚ ᱦᱟᱥᱟ ᱴᱮᱥᱴᱤᱝ ᱞᱮᱵ ᱢᱮᱱᱟᱜᱼᱟ, ᱚᱱᱟ ᱠᱚᱨᱮᱱᱟᱜ ᱧᱩᱛᱩᱢ ᱫᱚ ᱱᱚᱝᱠᱟᱱᱟ᱾ ᱢᱤᱫ ᱫᱚ ᱦᱟᱥᱟ ᱴᱮᱥᱴᱤᱝ ᱞᱮᱵ ᱵᱟᱸᱠᱩᱲᱟ, ᱡᱟᱦᱟᱸ ᱨᱮᱱᱟᱜ ᱮᱰᱨᱮᱥ ᱫᱚ ᱱᱚᱛᱩᱱᱰᱤ, ᱦᱟᱥᱟ testing lab Bardhaman, Soil Seed Farm, Kalna Road, ᱯᱮ ᱫᱚ ᱦᱟᱥᱟ ᱴᱮᱥᱴᱤᱝ ᱞᱮᱵ ᱠᱩᱪᱵᱤᱦᱟᱨ, ᱵᱤᱵᱮᱠᱟᱱᱚᱱᱫᱚ ᱥᱴᱨᱤᱴ ᱨᱮ ᱚᱱᱟ ᱫᱚ ᱢᱮᱱᱟᱜᱼᱟ᱾ ᱯᱩᱱ ᱫᱚ ᱦᱟᱥᱟ ᱴᱮᱥᱴᱤᱝ ᱞᱮᱵ ᱠᱟᱞᱤᱢᱯᱚᱝ, ᱢᱚᱬᱮ ᱫᱚ ᱦᱟᱥᱟ ᱴᱮᱥᱴᱤᱝ ᱞᱮᱵ ᱴᱟᱞᱤᱜᱚᱸᱡᱽ, ᱛᱩᱨᱩᱭ ᱫᱚ ᱦᱟᱥᱟ ᱴᱮᱥᱴᱤᱝ ᱞᱮᱵ ᱢᱟᱞᱫᱟ, ᱮᱭᱟᱭ ᱫᱚ ᱦᱟᱥᱟ ᱴᱮᱥᱴᱤᱝ ᱞᱮᱵ ᱢᱮᱫᱽᱱᱤᱯᱩᱨ, ᱟᱨᱮ ᱫᱚ ᱵᱚᱦᱚᱨᱚᱢᱯᱩᱨ ᱦᱟᱥᱟ ᱴᱮᱥᱴᱤᱝ ᱞᱮᱵ, ᱤᱨᱟᱹᱞ ᱫᱚ ᱠᱟᱸᱫᱤ ᱦᱟᱥᱟ ᱴᱮᱥᱴᱤᱝ ᱞᱮᱵ, ᱡᱟᱦᱟᱸ ᱫᱚ ᱢᱩᱨᱥᱤᱫᱟᱵᱟᱫᱽ ᱨᱮ, 10 ᱫᱚ ᱯᱩᱨᱩᱞᱤᱭᱟᱹ ᱦᱟᱥᱟ ᱴᱮᱥᱴᱤᱝ ᱞᱮᱵ, 11 ᱫᱚ ᱨᱟᱭᱜᱚᱸᱡᱽ ᱦᱟᱥᱟ ᱴᱮᱥᱴᱤᱝ ᱞᱮᱵ, ᱡᱟᱦᱟᱸ ᱫᱚ ᱠᱚᱨᱱᱚᱡᱳᱲᱟ ᱨᱮ ᱢᱮᱱᱟᱜᱼᱟ᱾ ᱱᱚᱣᱟ ᱞᱟᱹᱭᱮᱱ ᱞᱮᱵ ᱠᱚᱫᱚ ᱡᱚᱛᱚ ᱜᱮ ᱥᱚᱨᱠᱟᱨᱟᱜ ᱟᱣᱛᱟ ᱨᱮ ᱢᱮᱱᱟᱜᱼᱟ᱾ ᱟᱨ ᱠᱤᱪᱷᱩ ᱯᱨᱟᱭᱵᱷᱮᱴ ᱦᱟᱥᱟ ᱴᱮᱥᱴᱤᱝ ᱞᱮᱵ ᱢᱮᱱᱟᱜᱼᱟ, ᱪᱮᱫ ᱞᱮᱠᱟ Vivekananda Institute of Biotechnology, ᱱᱤᱢᱯᱤᱴ, ᱡᱟᱦᱟᱸ ᱫᱚ ᱡᱚᱭᱱᱚᱜᱚᱨ ᱨᱮ, ᱵᱳᱪᱤ CADP limited ᱟᱨ ᱡᱚᱞᱯᱟᱭᱜᱩᱲᱤ ᱵᱤᱵᱮᱠᱟᱱᱚᱱᱫᱚ ᱥᱳᱥᱟᱭᱴᱤ᱾ ᱦᱟᱥᱟ ᱥᱟᱶᱟᱨ ᱠᱟᱨᱰ ᱥᱮ ᱥᱚᱭᱮᱞ ᱦᱮᱞᱛᱷ ᱠᱟᱨᱰ ᱪᱟᱹᱥᱤ ᱵᱚᱭᱦᱟ ᱠᱚ ᱮᱢ ᱨᱮᱱᱟᱜ ᱢᱩᱞ ᱡᱚᱥ ᱫᱚ ᱠᱟᱱᱟ, ᱡᱟᱛᱮ ᱠᱚᱨᱮ ᱟᱛᱳ ᱚᱲᱟᱜ ᱨᱮᱱ ᱪᱟᱹᱥᱤ ᱵᱚᱭᱦᱟ ᱠᱚ ᱡᱟᱦᱟᱸᱭ ᱠᱚ ᱚᱞᱚᱜ ᱯᱟᱲᱦᱟᱣ ᱛᱮᱠᱚ ᱠᱷᱟᱴᱚ ᱜᱮᱭᱟ, ᱩᱱᱠᱩ ᱡᱚᱛᱷᱟᱛ ᱞᱮᱠᱟ ᱩᱫᱽᱜᱟᱹᱣ ᱠᱟᱛᱮ ᱞᱟᱦᱟ ᱟᱨ ᱚᱛ ᱦᱟᱥᱟ ᱨᱮᱱᱟᱜ ᱥᱮᱢᱯᱮᱞ ᱴᱮᱥᱴ ᱠᱟᱛᱮ ᱡᱚᱛᱷᱟᱛ ᱞᱮᱠᱟ ᱪᱟᱥ ᱠᱟᱹᱢᱤ ᱠᱚ ᱞᱟᱦᱟ ᱤᱫᱤ ᱢᱟ᱾ ᱪᱟᱹᱥᱤ ᱵᱚᱭᱦᱟ ᱠᱚ ᱦᱟᱥᱟ ᱥᱟᱶᱟᱨ ᱠᱟᱨᱰ ᱨᱮᱱᱟᱜ ᱚᱨᱡᱚ ᱧᱮᱞ ᱠᱟᱛᱮ ᱠᱚ ᱟᱭ ᱩᱢᱟᱹᱱ ᱫᱟᱲᱮᱭᱟᱜᱼᱟ ᱡᱮ ᱡᱚᱛᱷᱟᱛ ᱞᱮᱠᱟᱛᱮ ᱪᱟᱯᱟᱱ ᱮᱢ ᱠᱟᱛᱮ ᱟᱨᱡᱟᱣ ᱵᱤᱨᱡᱟᱹᱣ ᱫᱚ ᱟᱨᱦᱚᱸ ᱵᱟᱹᱲᱛᱤᱜᱼᱟ᱾ ᱱᱟᱦᱟᱜ ᱡᱩᱜᱽ ᱨᱮᱱᱟᱜ ᱴᱮᱠᱱᱤᱠ ᱛᱮ ᱪᱟᱥ ᱟᱵᱟᱫ ᱞᱟᱹᱜᱤᱫ ᱵᱞᱚᱠ ᱨᱮᱱ ᱥᱚᱦᱚ ᱠᱨᱤᱥᱤ ᱚᱫᱷᱤᱠᱚᱨᱛᱟ ᱥᱮ ᱩᱱᱤ ᱨᱮᱱ ᱮᱠᱥᱯᱟᱨᱴ ᱠᱚ ᱪᱟᱥ ᱠᱟᱹᱢᱤ ᱞᱟᱦᱟ ᱞᱟᱹᱜᱤᱫ ᱫᱚ ᱜᱟᱭᱤᱰ ᱠᱚ ᱮᱢᱚᱜᱼᱟ᱾ ᱦᱟᱥᱟ ᱥᱟᱶᱟᱨ ᱠᱟᱨᱰ ᱛᱟᱞᱟᱛᱮ ᱠᱷᱮᱛ ᱵᱟᱹᱫᱽ ᱨᱮᱱᱟᱜ ᱦᱟᱥᱟ ᱨᱮᱱᱟᱜ ᱵᱳᱭᱥᱤᱥᱴᱚ ᱡᱚᱛᱷᱟᱛ ᱞᱮᱠᱟᱛᱮ ᱟᱭ ᱩᱢᱟᱹᱱᱚᱜᱼᱟ᱾ ᱦᱟᱥᱟ ᱥᱟᱶᱟᱨ ᱠᱟᱨᱰ ᱨᱮᱜᱮ 12 ᱜᱚᱴᱟᱝ ᱯᱮᱨᱟᱢᱤᱴᱟᱨ ᱨᱮᱱᱟᱜ ᱵᱚᱨᱱᱚᱱᱟ ᱛᱟᱦᱮᱱᱟ᱾ ᱚᱱᱟ ᱯᱮᱨᱟᱢᱤᱴᱟᱨ ᱚᱞ ᱛᱟᱦᱮᱱ ᱦᱚᱛᱮᱡ ᱛᱮ ᱪᱟᱹᱥᱤ ᱵᱚᱭᱦᱟ ᱠᱚᱣᱟᱜ ᱪᱟᱥ ᱠᱟᱹᱢᱤ ᱨᱮ ᱟᱨᱦᱚᱸ ᱥᱩᱵᱤᱫᱷᱟᱜ ᱛᱟᱠᱚᱣᱟ᱾ ᱚᱞ ᱛᱟᱦᱮᱱᱟ pH ᱥᱟᱵᱷᱟᱵᱤᱠ ᱥᱮ ᱠᱚᱢ ᱥᱮ ᱵᱮᱥᱤ, ᱡᱳᱭᱵᱚ ᱠᱟᱨᱵᱚᱱ ᱠᱚᱢ ᱥᱮ ᱵᱮᱥᱤ ᱥᱮ ᱥᱟᱵᱷᱟᱵᱤᱠ, ᱟᱨ ᱦᱚᱸᱜᱼᱚ ᱱᱟ ᱠᱚ ᱪᱮᱛᱟᱱ ᱨᱮᱜᱮ ᱟᱵᱚᱣᱟᱜ ᱟᱨᱡᱟᱣ ᱵᱤᱨᱡᱟᱹᱣ ᱫᱚ ᱟᱨᱦᱚᱸ ᱵᱟᱹᱲᱛᱤᱜᱼᱟ᱾ ᱦᱟᱥᱟ ᱛᱮᱭᱟᱨ ᱨᱮᱱᱟᱜ ᱥᱩᱯᱟᱨᱤᱥ ᱦᱚᱸ ᱦᱟᱥᱟ ᱥᱟᱶᱟᱨ ᱠᱟᱨᱰ ᱨᱮ ᱛᱟᱦᱮᱱᱟ᱾ ᱪᱩᱱ, ᱡᱤᱯᱥᱟᱢ ᱮᱢ ᱨᱮᱱᱟᱜ ᱢᱟᱛᱨᱟ ᱞᱟᱹᱭ ᱛᱟᱦᱮᱱᱟ᱾ ᱪᱮᱫ ᱞᱮᱠᱟ ᱪᱩᱱ 400 ᱠᱮᱡᱤ ᱮᱠᱚᱨ ᱨᱮ ᱡᱩᱫᱤ ᱮᱢᱚᱜᱼᱟ, ᱮᱸᱰᱮᱠᱷᱟᱱ ᱚᱸᱰᱮ ᱫᱚ ᱟᱨᱚ ᱪᱟᱥ ᱨᱮᱱᱟᱜ ᱟᱨᱡᱟᱣ ᱟᱨᱦᱚᱸ ᱵᱟᱹᱲᱛᱤᱜᱼᱟ᱾ ᱟᱨ ᱡᱤᱯᱥᱟᱢ ᱨᱮᱱᱟᱜ ᱦᱚᱸ ᱯᱚᱨᱤᱢᱟᱱ ᱢᱚᱛᱚ ᱮᱢ ᱦᱩᱭᱩᱜᱼᱟ᱾ ᱢᱩᱪᱟᱹᱫ ᱨᱮ ᱪᱟᱹᱥᱤ ᱵᱚᱭᱦᱟ ᱠᱚᱴᱷᱮᱱ ᱱᱮᱦᱚᱨ ᱛᱟᱦᱮᱱᱟ, ᱡᱟᱦᱟᱸᱭ ᱠᱚ ᱱᱤᱛ ᱦᱚᱸ ᱠᱟᱨᱰ ᱵᱮᱱᱟᱣ ᱛᱮ ᱵᱟᱹᱠᱤ ᱢᱮᱱᱟᱜ ᱵᱚᱱᱟ, ᱟᱯᱮ ᱥᱟᱱᱟᱢ ᱠᱚᱜᱮ ᱦᱟᱥᱟ ᱥᱟᱶᱟᱨ ᱠᱟᱨᱰ ᱯᱮ ᱵᱮᱱᱟᱣᱟ ᱞᱚᱜᱚᱱ, ᱟᱨ ᱱᱟᱦᱟᱜ ᱴᱮᱠᱱᱳᱞᱚᱡᱤ ᱵᱮᱣᱦᱟᱨ ᱠᱟᱛᱮ ᱪᱟᱥ ᱟᱵᱟᱫ ᱠᱷᱚᱱ ᱟᱨᱡᱟᱣ ᱵᱤᱨᱡᱟᱹᱣ ᱯᱮ ᱵᱟᱹᱲᱛᱤᱭᱟ᱾ ᱥᱟᱶ ᱥᱟᱶᱛᱮ ᱥᱛᱷᱟᱱᱤᱭᱚ ᱠᱨᱤᱥᱤ ᱚᱯᱷᱤᱥ, ᱠᱨᱤᱥᱤ ᱫᱚᱯᱛᱚᱨ ᱨᱮ ᱡᱳᱜᱟᱡᱳᱜᱽ ᱫᱚᱦᱚ ᱠᱟᱛᱮ ᱥᱟᱬᱮᱥ ᱵᱷᱤᱛᱛᱤᱠ ᱪᱟᱥ ᱟᱵᱟᱫ ᱞᱟᱦᱟᱭ ᱛᱟᱵᱚᱱ ᱯᱮ᱾ ᱟᱸᱡᱚᱢ ᱠᱮᱫ ᱛᱟᱵᱚᱱᱟᱯᱮ ᱥᱚᱭᱮᱞ ᱦᱮᱞᱛᱷ ᱠᱟᱨᱰ ᱥᱠᱤᱢ ᱵᱟᱵᱚᱫ ᱛᱮ ᱛᱷᱩᱛᱤ, ᱛᱷᱩᱛᱤ ᱠᱮᱫᱟᱭ ᱫᱩᱨᱜᱟᱫᱟᱥ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱡᱤᱥᱩ ᱫᱚ ᱢᱟᱹᱱᱢᱤ ᱵᱟᱵᱟᱧᱪᱟᱣᱤᱡ, ᱱᱚᱣᱟ ᱵᱟᱵᱚᱫ ᱛᱮ ᱛᱷᱩᱛᱤ, ᱛᱷᱩᱛᱤᱭᱟᱭ ᱚᱯᱚᱨᱟᱡᱤᱛᱟ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱪᱷᱚᱵᱤ ᱥᱚᱨᱮᱱ ᱟᱨ ᱢᱚᱱᱤ ᱦᱮᱢᱵᱨᱚᱢ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱪᱷᱚᱵᱤ ᱥᱚᱨᱮᱱ ᱟᱨ ᱢᱚᱱᱤ ᱦᱮᱢᱵᱨᱚᱢ᱾